ᱤᱧᱤᱧ ᱵᱟᱰᱟᱭ ᱠᱮᱫᱟ, ᱟᱢᱟᱜ ᱤᱧ ᱴᱷᱮᱱ ᱠᱷᱚᱱ ᱥᱟᱦᱟ ᱨᱮᱱᱟᱜ ᱜᱮ ᱞᱟᱹᱠᱛᱤ ᱛᱟᱦᱮᱸ ᱠᱟᱱᱟ᱾ ᱵᱚᱭᱦᱟ, ᱵᱟᱦᱟ ᱡᱩᱫᱤᱭ ᱢᱚᱱᱮ ᱠᱮᱭᱟ ᱤᱧ ᱫᱚ ᱥᱩᱫ ᱨᱮᱜᱮᱧ ᱨᱮᱵᱮᱫᱚᱜᱼᱟ, ᱮᱱᱠᱷᱟᱱ ᱰᱟᱦᱟᱨ ᱫᱷᱩᱲᱤ ᱨᱮᱫᱚ ᱚᱦᱚᱜᱮᱭ ᱧᱩᱨ ᱛᱟᱦᱮᱸ ᱠᱚᱜᱼᱟ᱾ ᱞᱟᱹᱠᱛᱤ ᱫᱚ ᱟᱢ ᱵᱟᱲᱟᱭ ᱫᱚᱦᱚ ᱠᱟᱜ ᱢᱮ, ᱟᱢ ᱡᱟᱦᱟᱸᱭᱮ ᱞᱟᱹᱠᱛᱤ ᱟᱠᱟᱫ ᱢᱮᱭᱟ, ᱩᱱᱤ ᱢᱤᱫ ᱫᱤᱱ ᱦᱤᱞᱳᱜ ᱟᱭᱟᱜ ᱞᱟᱹᱠᱛᱤ ᱨᱮᱢ ᱯᱟᱲᱟᱜ ᱜᱮᱭᱟ᱾ ᱩᱱᱤ ᱢᱤᱫ ᱫᱤᱱ ᱟᱢ ᱢᱚᱱᱮ ᱛᱮᱦᱚᱸᱭ ᱠᱷᱚᱡᱽ ᱢᱮᱜᱮᱭᱟ᱾ ᱱᱟᱥᱮᱱᱟᱜ ᱧᱟᱢ ᱠᱟᱛᱮ ᱠᱩᱠᱢᱩ ᱯᱩᱨᱟᱹᱣᱮᱱ ᱞᱮᱠᱟᱢ ᱟᱹᱭᱠᱟᱹᱣᱮᱫ ᱨᱮᱦᱚᱸ, ᱟᱞᱚᱢ ᱢᱚᱱᱮᱭᱟ ᱞᱟᱹᱠᱛᱤ ᱢᱮᱴᱟᱣ ᱮᱱᱟ ᱢᱮᱱᱛᱮ᱾ ᱡᱤᱭᱚᱱ ᱛᱟᱦᱮᱱ ᱵᱷᱳᱨ ᱫᱚ ᱛᱤᱱᱨᱮ ᱟᱢ ᱞᱟᱹᱠᱛᱤ ᱨᱮᱢ ᱯᱟᱲᱟᱜᱼᱟ, ᱚᱱᱟ ᱫᱚ ᱯᱟᱞᱮ ᱢᱟᱲᱟᱝ ᱠᱷᱚᱱ ᱫᱚ ᱵᱟᱢ ᱞᱟᱹᱭ ᱫᱟᱲᱮ ᱠᱮᱭᱟ᱾ ᱡᱟᱦᱟᱸᱭ ᱠᱷᱟᱹᱛᱤᱨ ᱟᱢ ᱛᱮᱦᱮᱧ ᱜᱩᱡᱩᱜ ᱞᱟᱹᱜᱤᱫ ᱛᱮ ᱛᱮᱭᱟᱨ ᱢᱮᱱᱟᱜ ᱢᱮᱭᱟ, ᱟᱢ ᱢᱟᱲᱟᱝ ᱠᱩᱠᱞᱤᱜ ᱢᱮ, ᱟᱢᱟᱜ ᱜᱩᱡᱩᱜ ᱜᱮ ᱯᱟᱞᱮ ᱩᱱᱤᱭᱟᱜ ᱞᱟᱹᱠᱛᱤ ᱛᱟᱭ᱾ ᱡᱤᱭᱚᱱ ᱫᱚ ᱢᱤᱫᱴᱟᱝ ᱫᱟᱣ ᱠᱟᱱᱟ ᱵᱚᱭᱦᱟ᱾ ᱡᱟᱦᱟᱸᱭ ᱟᱢᱮᱢ ᱠᱚᱞᱥᱟ ᱢᱟᱜᱟᱞᱮ ᱠᱟᱱᱟ, ᱩᱱᱤ ᱟᱢ ᱵᱟᱝ ᱮ ᱠᱚᱞᱥᱟ ᱢᱮ ᱨᱮᱦᱚᱸ, ᱚᱠᱚᱭ ᱴᱷᱮᱱ ᱪᱚᱢ ᱠᱚᱞᱥᱟ ᱦᱚᱪᱚᱜ ᱜᱮᱭᱟ᱾ ᱚᱱᱟᱛᱮ ᱚᱠᱚᱭ ᱪᱚ ᱟᱹᱰᱤ ᱥᱟᱹᱨᱤ ᱠᱟᱛᱷᱟ ᱜᱮᱭ ᱢᱮᱱ ᱞᱮᱫᱟ, ᱟᱢᱟᱜ ᱦᱚᱦᱚ ᱛᱮ ᱡᱩᱫᱤ ᱚᱠᱚᱭ ᱜᱮ ᱵᱟᱝ ᱠᱚ ᱦᱤᱡᱩᱜᱼᱟ, ᱮᱱᱠᱷᱟᱱ ᱮᱠᱞᱟ ᱜᱮ ᱛᱟᱲᱟᱢ ᱢᱮ᱾ ᱵᱚᱭᱦᱟ, ᱱᱚᱣᱟ ᱫᱩᱱᱤᱭᱟᱹ ᱨᱮ ᱮᱠᱞᱟ ᱜᱮᱢ ᱦᱮᱡ ᱟᱠᱟᱱᱟ, ᱮᱠᱞᱟ ᱜᱮ ᱪᱟᱞᱟᱜ ᱦᱩᱭᱩᱜ ᱛᱟᱢᱟ, ᱚᱠᱚᱭ ᱜᱮ ᱵᱟᱝ ᱠᱚ ᱜᱚᱲᱚ ᱟᱢᱟ᱾ ᱚᱱᱟᱛᱮ ᱮᱠᱞᱟ ᱛᱟᱦᱮᱱ ᱥᱮᱬᱟᱭ ᱢᱮ, ᱮᱠᱞᱟ ᱛᱟᱦᱮᱱ ᱦᱚᱸ ᱦᱮᱣᱟᱜ ᱢᱮ᱾ ᱚᱠᱟ ᱦᱤᱞᱳᱜ ᱪᱚᱝ ᱮᱠᱞᱟ ᱛᱟᱦᱮᱱ ᱦᱚᱸ ᱞᱟᱹᱠᱛᱤᱭᱟᱢ ᱜᱮᱭᱟ᱾ ᱮᱠᱞᱟ ᱛᱟᱲᱟᱢ ᱢᱟ ᱟᱹᱰᱤ ᱜᱮ ᱱᱟᱯᱟᱭᱟ, ᱪᱮᱫᱟᱜ ᱥᱮ ᱵᱟᱝ ᱟᱢᱟᱜ ᱞᱟᱦᱟᱨᱮ ᱚᱠᱚᱭ ᱠᱚ ᱛᱟᱦᱮᱱ, ᱵᱟᱝ ᱟᱢᱟᱜ ᱛᱟᱭᱱᱚᱢ ᱨᱮ ᱚᱠᱚᱭ ᱠᱚ ᱛᱟᱦᱮᱱ᱾ ᱢᱚᱞᱚᱝ ᱨᱮ ᱪᱮᱫ ᱚᱞ ᱢᱮᱱᱟᱜᱼᱟ, ᱚᱱᱟ ᱢᱟ ᱟᱢ ᱵᱟᱢ ᱧᱮᱞ ᱧᱟᱢᱟ᱾ ᱮᱱᱠᱷᱟᱱ ᱟᱢᱟᱜ ᱢᱚᱞᱚᱝ ᱫᱚ ᱪᱮᱫᱟᱜ ᱮᱢ ᱠᱚᱴᱮᱡᱮᱫ ᱛᱟᱢᱟ ᱵᱚᱭᱦᱟ? ᱟᱢᱟᱜ ᱢᱚᱞᱚᱝ ᱥᱮᱫ ᱠᱚᱭᱚᱜ ᱠᱟᱛᱮ ᱫᱚ ᱟᱞᱚᱢ ᱛᱟᱦᱮᱱᱟ᱾ ᱢᱚᱞᱚᱝ ᱫᱚ ᱟᱢ ᱴᱷᱮᱱ ᱜᱮ ᱢᱮᱱᱟᱜ ᱟᱠᱟᱫᱟ ᱟᱨ ᱚᱸᱰᱮ ᱜᱮ ᱛᱟᱦᱮᱱᱟ᱾ ᱠᱷᱟᱹᱞᱤ ᱟᱢᱟᱝ ᱩᱭᱦᱟᱹᱨ ᱵᱚᱫᱚᱞ ᱢᱮ, ᱧᱮᱞᱟᱢ ᱟᱢᱟᱝ ᱠᱚᱯᱟᱲ ᱦᱚᱸᱢ ᱵᱚᱫᱚᱞ ᱫᱟᱲᱮᱭᱟᱜ ᱜᱮᱭᱟ᱾ ᱵᱚᱭᱦᱟ, ᱢᱟᱹᱱᱢᱤ ᱢᱚᱱᱮ ᱫᱚ ᱱᱚᱝᱠᱟᱱ ᱠᱟᱱᱟ, ᱱᱚᱣᱟ ᱫᱷᱟᱹᱨᱛᱤ ᱦᱚᱸ ᱠᱤᱨᱤᱧ ᱥᱟᱱᱟᱭᱮᱭᱟ, ᱢᱮᱱᱠᱷᱟᱱ ᱠᱤᱨᱤᱧ ᱠᱟᱛᱮᱭ ᱪᱤᱠᱟᱹᱭᱟ, ᱚᱱᱟ ᱫᱚ ᱟᱡ ᱢᱤᱫ ᱩᱰᱟᱹᱝ ᱦᱚᱸ ᱵᱟᱭ ᱩᱭᱦᱟᱹᱨᱟ᱾ ᱜᱟᱫᱮᱞ ᱢᱟᱹᱱᱢᱤ ᱛᱟᱞᱟᱨᱮ ᱱᱚᱝᱠᱟ ᱦᱚᱸ ᱢᱟᱹᱱᱢᱤ ᱢᱮᱱᱟᱜ ᱟᱱ ᱠᱚᱣᱟ, ᱟᱠᱚᱛᱮ ᱟᱠᱚ ᱜᱩᱡᱩᱜ ᱥᱟᱱᱟ ᱠᱚᱣᱟ᱾ ᱟᱠᱚᱣᱟᱜ ᱩᱭᱦᱟᱹᱨ ᱱᱩᱱᱟᱹᱜ ᱦᱩᱰᱤᱧ ᱠᱚ ᱦᱩᱰᱤᱧ ᱤᱫᱤᱭᱟ, ᱢᱩᱪᱟᱹᱫ ᱨᱮ ᱟᱠᱚ ᱦᱚᱸᱠᱚ ᱟᱫ ᱩᱛᱟᱹᱨᱚᱜᱼᱟ᱾ ᱢᱮᱱᱠᱷᱟᱱ ᱟᱠᱚᱣᱟᱜ ᱡᱮ ᱛᱤᱱᱟᱹᱜ ᱫᱟᱲᱮ ᱢᱮᱱᱟᱜ ᱟᱠᱟᱫᱟ, ᱚᱱᱟᱜᱮ ᱟᱠᱚ ᱵᱟᱠᱚ ᱟᱭ ᱩᱢᱟᱹᱱ ᱫᱟᱲᱮᱭᱟᱜᱼᱟ᱾ ᱟᱢ ᱢᱤᱫ ᱫᱷᱟᱣ ᱩᱭᱦᱟᱹᱨ ᱵᱤᱰᱟᱹᱣ ᱠᱟᱛᱮ ᱧᱮᱞ ᱢᱮ, ᱡᱟᱦᱟᱸᱭᱮ ᱥᱩᱥᱟᱭᱤᱰ ᱫᱟᱲᱮᱭᱟᱜᱼᱟ, ᱩᱱᱤ ᱫᱚ ᱥᱟᱱᱟᱢᱟᱜ ᱮ ᱫᱟᱲᱮᱭᱟᱜᱼᱟ᱾ ᱤᱧᱟᱹᱝ ᱩᱱᱤ ᱪᱮᱛᱟᱱ ᱜᱟᱹᱦᱤᱨ ᱯᱟᱹᱛᱭᱟᱹᱣ ᱢᱮᱱᱟᱜᱼᱟ, ᱟᱭᱟᱜ ᱩᱭᱦᱟᱹᱨ ᱱᱟᱥᱟᱜ ᱥᱮᱫ ᱵᱟᱝ ᱵᱮᱣᱦᱟᱨ ᱠᱟᱛᱮ ᱰᱮᱵᱷᱞᱚᱯ ᱠᱟᱹᱢᱤ ᱨᱮ ᱵᱮᱣᱦᱟᱨ ᱞᱮᱠᱷᱟᱱᱮ ᱟᱹᱰᱤ ᱢᱟᱨᱟᱝ ᱦᱚᱲᱮ ᱛᱮᱭᱟᱨᱚᱜ ᱜᱮᱭᱟ᱾ ᱪᱮᱫᱟᱜ ᱥᱮ ᱜᱩᱡᱩᱜ ᱞᱟᱹᱜᱤᱫ ᱛᱮ ᱡᱟᱦᱟᱸ ᱛᱤᱱᱟᱹᱜ ᱫᱟᱲᱮ ᱞᱟᱹᱠᱛᱤᱜᱼᱟ, ᱵᱟᱧᱪᱟᱜ ᱞᱟᱹᱜᱤᱫ ᱛᱮᱫᱚ ᱩᱱᱟᱹᱜ ᱜᱟᱱ ᱫᱟᱲᱮ ᱫᱚ ᱵᱟᱝ ᱞᱟᱹᱠᱛᱤᱜᱼᱟ᱾ ᱵᱚᱭᱦᱟ, ᱱᱟᱜᱟᱢ ᱟᱨ ᱱᱤᱛ ᱢᱮᱥᱟ ᱠᱟᱛᱮᱫ ᱜᱮᱛᱚ ᱟᱜᱟᱢ ᱫᱚ ᱛᱮᱭᱟᱨ ᱟᱠᱟᱱᱟ᱾ ᱚᱱᱟᱛᱮ ᱟᱢᱟᱜ ᱱᱟᱜᱟᱢ ᱫᱤᱥᱟᱹᱭ ᱛᱟᱢ, ᱚᱱᱟ ᱥᱟᱶᱛᱮ ᱱᱤᱛᱚᱜ ᱚᱠᱟ ᱞᱮᱠᱟ ᱢᱮᱱᱟᱢᱟ, ᱚᱱᱟ ᱛᱩᱞᱟᱹ ᱡᱚᱠᱷᱟ ᱠᱟᱛᱮ ᱧᱮᱞ ᱢᱮ, ᱟᱢ ᱚᱠᱟ ᱰᱟᱦᱟᱨ ᱛᱮᱢ ᱛᱟᱲᱟᱢ ᱞᱮᱠᱷᱟᱱ ᱟᱜᱟᱢ ᱫᱤᱱ ᱥᱩᱞᱩᱠ ᱱᱤᱨᱟᱹᱭ ᱨᱮᱢ ᱛᱟᱦᱮᱱᱟ᱾ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱟᱢ ᱵᱚᱫᱚᱞᱚᱜ ᱢᱟᱲᱟᱝ ᱨᱮ ᱟᱢᱟᱜ ᱩᱭᱦᱟᱹᱨ ᱵᱚᱫᱚᱞ ᱢᱮ᱾ ᱟᱢᱟᱜ ᱟᱜᱟᱢ ᱵᱚᱫᱚᱞ ᱢᱟᱲᱟᱝ ᱨᱮ ᱟᱢᱟᱜ ᱱᱟᱜᱟᱢ ᱩᱭᱦᱟᱹᱨ ᱢᱮ᱾ ᱥᱩᱠ ᱫᱚ ᱟᱢ ᱴᱷᱮᱱ ᱜᱮ ᱢᱮᱱᱟᱜᱼᱟ, ᱟᱢ ᱯᱟᱱᱛᱮ ᱧᱟᱢᱮ ᱢᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾